ᱢᱟᱱᱚᱱᱤᱭᱟ ᱯᱚᱥᱪᱤᱢ ᱵᱟᱝᱞᱟ ᱨᱟᱡᱽᱡᱚ ᱥᱚᱨᱠᱟᱨᱟᱜ Special Camps for Tribal Village 2022 second phase ᱨᱮᱱᱟᱜ ᱠᱮᱢᱯ ᱨᱟᱭᱯᱩᱨ ᱵᱞᱚᱠ ᱨᱮᱱᱟᱜ ᱚᱠᱟ ᱚᱠᱟ ᱚᱧᱪᱚᱞ, ᱚᱠᱟ ᱚᱠᱟ ᱟᱛᱳ, ᱛᱤᱥ ᱠᱚᱛᱮ ᱦᱩᱭᱩᱜᱼᱟ, ᱧᱮᱞᱟᱵᱚᱱ ᱱᱚᱣᱟ ᱵᱷᱤᱰᱤᱭᱳ ᱛᱟᱞᱟᱛᱮ᱾ ᱯᱳᱭᱞᱳ ᱨᱮᱵᱚᱱ ᱧᱮᱞᱟ 16ᱭ ᱡᱩᱞᱟᱭ ᱰᱷᱮᱠᱚ ᱚᱧᱪᱚᱞ ᱨᱮᱱᱟᱜ ᱢᱩᱰᱟᱪᱷᱚᱲᱟ ᱟᱛᱳ᱾ ᱢᱩᱰᱟᱪᱷᱚᱲᱟ ᱟᱛᱳ ᱨᱮᱫᱚ ᱢᱩᱰᱟᱪᱷᱚᱲᱟ ᱯᱨᱟᱭᱢᱟᱨᱤ ᱥᱠᱩᱞ ᱨᱮ ᱦᱩᱭᱩᱜᱼᱟ᱾ ᱤᱱᱟᱹ ᱛᱟᱭᱚᱢ ᱵᱚᱱ ᱧᱮᱞᱟ 16ᱭ ᱡᱩᱞᱟᱭ ᱨᱮᱜᱮ ᱯᱷᱩᱞᱠᱩᱥᱢᱟ ᱚᱧᱪᱚᱞ᱾ ᱯᱷᱩᱞᱠᱩᱥᱢᱟ ᱚᱧᱪᱚᱞ ᱨᱮᱱᱟᱜ ᱫᱚ ᱟᱛᱳ ᱦᱟᱛᱠᱟᱴᱟ ᱟᱨ ᱜᱟᱲᱯᱟᱦᱟᱲ, ᱱᱚᱣᱟ ᱠᱤᱱ ᱵᱟᱨᱭᱟ ᱟᱛᱳ ᱨᱮᱱᱟᱜ ᱠᱮᱢᱯ ᱫᱚ ᱜᱟᱲᱯᱟᱦᱟᱲ ᱯᱨᱟᱭᱢᱟᱨᱤ ᱥᱠᱩᱞ ᱨᱮ ᱦᱩᱭᱩᱜᱼᱟ᱾ ᱤᱱᱟᱹ ᱛᱟᱭᱚᱢ ᱰᱷᱟᱣ ᱟᱨ ᱯᱟᱠᱟᱰᱤ, ᱱᱚᱣᱟ ᱠᱤᱱ ᱵᱟᱨᱭᱟ ᱟᱛᱳ ᱨᱮᱱᱟᱜ ᱠᱮᱢᱯ ᱫᱚ ᱢᱚᱫᱷᱩᱯᱩᱨ ᱯᱨᱟᱭᱢᱟᱨᱤ ᱥᱠᱩᱞ ᱨᱮ ᱦᱩᱭᱩᱜᱼᱟ᱾ ᱱᱤᱛ ᱵᱚᱱ ᱧᱮᱞᱟ 18ᱭ ᱡᱩᱞᱟᱭ᱾ 18ᱭ ᱡᱩᱞᱟᱭ ᱢᱚᱱᱰᱚᱞᱠᱩᱞᱤ ᱚᱧᱪᱚᱞ ᱨᱮᱱᱟᱜ ᱢᱚᱫᱚᱱᱯᱩᱨ ᱟᱛᱳ᱾ ᱱᱚᱣᱟ ᱟᱛᱳ ᱨᱮᱱᱟᱜ ᱠᱮᱢᱯ ᱫᱚ ᱢᱤᱜᱤᱥᱳᱞ ᱯᱨᱟᱭᱢᱟᱨᱤ ᱥᱠᱩᱞ ᱨᱮ ᱦᱩᱭᱩᱜᱼᱟ᱾ ᱤᱱᱟᱹ ᱛᱟᱭᱚᱢ ᱵᱮᱞᱯᱟᱦᱟᱲᱤ ᱟᱛᱳ ᱨᱮᱱᱟᱜ ᱫᱚ ᱵᱮᱞᱯᱟᱦᱟᱲᱤ ᱯᱨᱟᱭᱢᱟᱨᱤ ᱥᱠᱩᱞ ᱨᱮ ᱦᱩᱭᱩᱜᱼᱟ᱾ 19ᱥᱮ ᱡᱩᱞᱟᱭ᱾ 19ᱥᱮ ᱡᱩᱞᱟᱭ ᱫᱚ ᱢᱚᱴᱜᱚᱫᱟ ᱚᱧᱪᱚᱞ ᱨᱮᱱᱟᱜ ᱞᱚᱠᱟᱴ ᱟᱨ ᱢᱟᱠᱞᱤ, ᱱᱚᱣᱟ ᱠᱤᱱ ᱵᱟᱨᱭᱟ ᱟᱛᱳ ᱨᱮᱱᱟᱜ ᱠᱮᱢᱯ ᱫᱚ ᱞᱚᱠᱟᱴ ᱯᱨᱟᱭᱢᱟᱨᱤ ᱥᱠᱩᱞ ᱨᱮ ᱦᱩᱭᱩᱜᱼᱟ᱾ ᱤᱱᱟᱹ ᱛᱟᱭᱚᱢ ᱡᱟᱫᱚᱵᱯᱩᱨ ᱟᱨ ᱫᱩᱵᱨᱟᱡᱽᱯᱩᱨ᱾ ᱡᱟᱫᱚᱵᱯᱩᱨ ᱟᱨ ᱫᱩᱵᱨᱟᱡᱽᱯᱩᱨ, ᱱᱚᱣᱟ ᱠᱤᱱ ᱵᱟᱨᱭᱟ ᱟᱛᱳ ᱨᱮᱱᱟᱜ ᱠᱮᱢᱯ ᱫᱚ ᱡᱟᱫᱚᱵᱯᱩᱨ ᱯᱨᱟᱭᱢᱟᱨᱤ ᱥᱠᱩᱞ ᱨᱮ ᱦᱩᱭᱩᱜᱼᱟ᱾ ᱤᱱᱟᱹ ᱛᱟᱭᱚᱢ 20 ᱡᱩᱞᱟᱭ᱾ 20 ᱡᱩᱞᱟᱭ ᱢᱮᱞᱮᱟᱲᱟ ᱚᱧᱪᱚᱞ ᱨᱮᱱᱟᱜ ᱵᱮᱱᱟᱜᱮᱲᱤᱭᱟ, ᱡᱷᱤᱸᱡᱤᱨᱰᱟᱸᱜᱟ, ᱞᱟᱠᱟᱴᱟ, ᱫᱷᱟᱛᱠᱤᱰᱤ, ᱱᱤᱢᱰᱟᱸᱜᱟ, ᱱᱚᱣᱟ ᱠᱚ ᱟᱛᱳ ᱨᱮᱱᱟᱜ ᱠᱮᱢᱯ ᱫᱚ ᱵᱮᱱᱟᱜᱮᱲᱤᱭᱟ ᱯᱨᱟᱭᱢᱟᱨᱤ ᱥᱠᱩᱞ ᱨᱮ ᱦᱩᱭᱩᱜᱼᱟ᱾ 20 ᱡᱩᱞᱟᱭ ᱜᱮ ᱥᱚᱢᱱᱟᱵᱟᱸᱫᱤ, ᱥᱚᱢᱱᱟᱵᱟᱸᱫᱤ ᱟᱛᱳ ᱨᱮᱱᱟᱜ ᱠᱮᱢᱯ ᱫᱚ ᱥᱚᱢᱱᱟᱵᱟᱸᱫᱤ ᱯᱨᱟᱭᱢᱟᱨᱤ ᱥᱠᱩᱞ ᱨᱮ ᱦᱩᱭᱩᱜᱼᱟ᱾ 23ᱥᱮ ᱡᱩᱞᱟᱭ᱾ 23ᱥᱮ ᱡᱩᱞᱟᱭ ᱫᱚ ᱨᱟᱭᱯᱩᱨ ᱚᱧᱪᱚᱞ ᱨᱮᱱᱟᱜ ᱟᱛᱳ ᱠᱚ ᱢᱩᱱᱤᱯᱩᱨ ᱟᱛᱳ᱾ ᱢᱩᱱᱤᱯᱩᱨ ᱟᱛᱳ ᱨᱮᱱᱟᱜ ᱫᱚ ᱢᱩᱱᱤᱯᱩᱨ ᱯᱨᱟᱭᱢᱟᱨᱤ ᱥᱠᱩᱞ ᱨᱮ ᱦᱩᱭᱩᱜᱼᱟ᱾ ᱤᱱᱟᱹ ᱛᱟᱭᱚᱢ ᱵᱚᱱ ᱧᱮᱞᱟ ᱩᱥᱩᱞᱜᱮᱲᱤᱭᱟ᱾ ᱩᱥᱩᱞᱜᱮᱲᱤᱭᱟ ᱟᱹᱛᱩ ᱨᱮᱱᱟᱜ ᱫᱚ ᱢᱩᱠᱩᱱᱫᱚᱯᱩᱨ ICDS centre ᱨᱮ ᱦᱩᱭᱩᱜᱼᱟ᱾ ᱤᱱᱟᱹ ᱛᱟᱭᱚᱢ ᱵᱚᱱ ᱧᱮᱞᱟ 25ᱥᱮ ᱡᱩᱞᱟᱭ᱾ 25ᱥᱮ ᱡᱩᱞᱟᱭ ᱫᱚ ᱪᱟᱛᱩᱨᱤ ᱠᱟᱞᱟᱯᱟᱛᱷᱚᱨ ᱟᱨ ᱢᱩᱠᱩᱱᱫᱚᱯᱩᱨ, ᱱᱚᱣᱟ ᱠᱤᱱ ᱵᱟᱨᱭᱟ ᱟᱹᱛᱩ ᱨᱮᱱᱟᱜ ᱠᱮᱢᱯ ᱫᱚ ᱢᱩᱠᱩᱱᱫᱚᱯᱩᱨ ICDS centre ᱨᱮ᱾ ᱤᱱᱟᱹ ᱛᱟᱭᱚᱢ ᱵᱚᱱ ᱧᱮᱞᱟ 26ᱥᱮ ᱡᱩᱞᱟᱭ᱾ 26ᱥᱮ ᱡᱩᱞᱟᱭ ᱫᱚ ᱥᱟᱢᱥᱩᱱᱫᱚᱨᱯᱩᱨ ᱚᱧᱪᱚᱞ᱾ ᱥᱟᱢᱥᱩᱱᱫᱚᱨᱯᱩᱨ ᱚᱧᱪᱚᱞ ᱨᱮᱱᱟᱜ ᱱᱤᱥᱪᱤᱱᱫᱤᱯᱩᱨ, ᱴᱩᱨᱩᱵᱟᱸᱫᱷ ᱟᱨ ᱡᱚᱜᱚᱱᱱᱟᱛᱷᱯᱩᱨ, ᱱᱚᱣᱟ ᱠᱚ ᱟᱹᱛᱩ ᱨᱮᱱᱟᱜ ᱠᱮᱢᱯ ᱫᱚ ᱥᱚᱨᱚᱡᱚᱨᱠᱟ ᱡᱩᱱᱤᱭᱟᱨ ᱦᱟᱭ ᱥᱠᱩᱞ ᱨᱮ ᱦᱩᱭᱩᱜᱼᱟ᱾ ᱤᱱᱟᱹ ᱛᱟᱭᱚᱢ ᱵᱚᱱ ᱧᱮᱞᱟ 27ᱥᱮ ᱡᱩᱞᱟᱭ᱾ 27ᱥᱮ ᱡᱩᱞᱟᱭ ᱫᱚ ᱥᱚᱱᱟᱜᱟᱲᱟ ᱚᱧᱪᱚᱞ᱾ ᱥᱚᱱᱟᱜᱟᱲᱟ ᱚᱧᱪᱚᱞ ᱨᱮᱱᱟᱜ ᱠᱚᱨᱚᱢᱵᱮᱲᱟ ᱟᱹᱛᱩ ᱫᱚ, ᱠᱚᱨᱚᱢᱵᱮᱲᱟ ᱟᱹᱛᱩ ᱨᱮᱱᱟᱜ ᱠᱮᱢᱯ ᱫᱚ ᱠᱚᱨᱚᱢᱵᱮᱲᱟ ᱯᱨᱟᱭᱢᱟᱨᱤ ᱥᱠᱩᱞ ᱨᱮᱜᱮ ᱦᱩᱭᱩᱜᱼᱟ᱾ ᱤᱱᱟᱹ ᱛᱟᱭᱚᱢ ᱢᱩᱲᱠᱩᱢ᱾ ᱢᱩᱲᱠᱩᱢ ᱟᱹᱛᱩ ᱨᱮᱱᱟᱜ ᱠᱮᱢᱯ ᱫᱚ ᱢᱩᱲᱠᱩᱢ ᱟᱹᱛᱩ ᱨᱮᱜᱮ ᱦᱩᱭᱩᱜᱼᱟ᱾ ᱫᱩᱸᱫᱟᱹᱨ ᱚᱧᱪᱚᱞ ᱨᱮᱱᱟᱜ ᱫᱚ ᱤᱸᱫᱩᱡᱳᱲ, ᱨᱟᱹᱭᱰᱤ, ᱵᱚᱱᱠᱟᱱᱟᱞᱤ, ᱱᱚᱣᱟ ᱠᱚ ᱟᱹᱛᱩ ᱨᱮᱱᱟᱜ ᱠᱮᱢᱯ ᱫᱚ ᱤᱸᱫᱩᱡᱳᱲ ᱯᱨᱟᱭᱢᱟᱨᱤ ᱥᱠᱩᱞ ᱨᱮ ᱦᱩᱭᱩᱜᱼᱟ᱾ ᱤᱱᱟᱹ ᱛᱟᱭᱚᱢ ᱠᱚᱨᱚᱢᱵᱮᱲᱟ, ᱨᱟᱣᱠᱷᱟᱱᱟ, ᱠᱮᱥᱤᱭᱟ, ᱱᱚᱣᱟ ᱠᱚᱫᱚ ᱠᱮᱥᱤᱭᱟ ᱯᱨᱟᱭᱢᱟᱨᱤ ᱥᱠᱩᱞ ᱨᱮ ᱦᱩᱭᱩᱜᱼᱟ᱾ ᱱᱚᱣᱟ ᱵᱷᱤᱰᱤᱭᱳ ᱛᱟᱞᱟᱛᱮ ᱥᱟᱱᱟᱢ ᱠᱚᱜᱮ ᱵᱟᱲᱟᱭ ᱦᱚᱪᱚ ᱠᱚ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾